ᱱᱚᱣᱟ ᱯᱤᱠᱱᱤᱠ ᱨᱮ ᱡᱮ ᱦᱮᱡ ᱠᱟᱱᱟᱞᱤᱧ, ᱱᱩᱭᱟᱜ ᱤᱱᱵᱷᱟᱭᱤᱴ ᱛᱮᱜᱮ ᱦᱮᱡ ᱠᱟᱱᱟᱞᱤᱧ᱾ ᱱᱚᱝᱠᱟ ᱜᱮ ᱚᱯᱷᱤᱥ ᱯᱨᱳᱜᱨᱟᱢ ᱦᱩᱭᱩᱜ ᱠᱟᱱᱟ ᱱᱚᱣᱟ ᱫᱚ᱾ ᱚᱱᱠᱟ ᱫᱚ ᱪᱮᱫ ᱦᱚᱸ ᱵᱟᱝ ᱠᱟᱱᱟ᱾ ᱧᱮᱞ ᱛᱟᱵᱚᱱ ᱯᱮ, ᱯᱟᱹᱪᱷᱞᱟᱹ ᱨᱮ ᱛᱤᱱᱟᱹᱜ ᱪᱚᱨᱚᱠ ᱧᱮᱞᱚᱜ ᱠᱟᱱᱟ᱾ ᱣᱟᱣ, ᱵᱟᱯᱨᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵᱮᱫ ᱞᱤᱧ᱾ ᱚᱠᱚᱭ ᱯᱷᱳᱱ ᱠᱟᱱᱟ? ᱟᱢᱟᱜ? ᱛᱚ ᱱᱩᱭᱟᱜ ᱯᱷᱳᱱ ᱦᱮᱡ ᱠᱟᱱᱟ᱾ ᱱᱩᱭ ᱢᱟ ᱧᱮᱞ ᱟᱠᱟᱫᱮᱭᱟ ᱯᱮ, ᱠᱟᱱᱟ ᱥᱳᱵᱷᱟᱨᱟᱢᱯᱩᱨ ᱢᱟᱜ ᱢᱚᱬᱮ ᱨᱮ ᱟᱹᱞᱤᱧ ᱴᱷᱮᱱ ᱥᱮᱱ ᱞᱮᱱ ᱛᱟᱦᱮᱸᱫ᱾ ᱛᱚ ᱱᱤᱛᱚᱜ ᱟᱹᱞᱤᱧ ᱦᱮᱡ ᱠᱟᱱᱟᱞᱤᱧ ᱱᱩᱭ ᱴᱷᱮᱱ, ᱟᱨ ᱤᱧᱟᱹᱜ ᱜᱮᱴᱟᱯ ᱧᱮᱞ ᱠᱟᱛᱮ ᱵᱩᱡᱷᱟᱹᱣ ᱫᱟᱲᱮᱭᱟᱜ ᱠᱟᱱᱟ ᱯᱮ, ᱛᱮᱦᱮᱧ ᱪᱟᱞᱟᱜ ᱠᱟᱱᱟᱞᱮ ᱱᱟ ᱯᱤᱠᱱᱤᱠ᱾ ᱟᱨ ᱱᱩᱠᱩ ᱥᱟᱶ ᱨᱮᱜᱮ ᱪᱟᱞᱟᱜ ᱠᱟᱱᱟᱞᱮ, ᱦᱮᱸ᱾ ᱟᱨ ᱥᱳᱱᱟ ᱛᱤᱠᱤᱱ ᱫᱚ ᱪᱟᱞᱟᱣ ᱠᱟᱱᱟ ᱠᱤᱱ ᱞᱟᱛᱟᱨ ᱨᱮ, ᱵᱚᱥ ᱠᱚ ᱦᱮᱡ ᱠᱟᱱᱟ ᱠᱚ ᱥᱮ ᱵᱟᱝᱟ ᱧᱮᱞ᱾ ᱟᱨ ᱟᱹᱞᱤᱧ ᱫᱚ ᱪᱮᱛᱟᱱ ᱨᱮᱜᱮ ᱢᱮᱱᱟᱜ ᱞᱤᱧᱟ ᱱᱟᱦᱟᱜ᱾ ᱛᱚ ᱱᱤᱛᱚᱜ ᱥᱮᱱ ᱦᱩᱭᱩᱜᱼᱟ ᱱᱟᱦᱟᱜ᱾ ᱟᱨ ᱱᱚᱰᱮ ᱧᱮᱞ ᱛᱟᱵᱚᱱ ᱯᱮ, ᱢᱤᱫᱴᱟᱝ ᱡᱤᱱᱤᱥ ᱧᱮᱞ ᱠᱮᱜᱼᱤᱧ, ᱱᱩᱠᱩᱣᱟᱜ ᱯᱷᱳᱴᱳᱴᱟᱜ ᱟᱹᱰᱤ ᱪᱚᱨᱚᱠ ᱧᱮᱞᱚᱜ ᱠᱟᱱᱟ ᱥᱮ, ᱱᱩᱠᱩᱣᱟᱜ ᱯᱷᱮᱢᱤᱞᱤ ᱯᱷᱳᱴᱳ᱾ ᱪᱮᱫ ᱞᱟᱹᱭᱮᱫᱼᱟ ᱠᱚ? ᱨᱮᱰᱤ? ᱦᱮᱸ, 8 ᱵᱟᱡᱮ ᱛᱮ ᱚᱰᱚᱠᱚᱜ ᱵᱤᱱ᱾ ᱚ ᱦᱚᱸ, ᱟᱨ ᱞᱟᱛᱟᱨ ᱨᱮ ᱪᱟᱞᱟᱣ ᱠᱟᱱᱟ ᱥᱳᱱᱟ ᱛᱤᱠᱤᱱ ᱟᱨ ᱱᱩᱭ ᱦᱟᱥᱵᱮᱱᱰ᱾ ᱟᱫᱚ ᱞᱟᱹᱭᱮᱫᱼᱟ ᱠᱤᱱ ᱡᱮ 8 ᱵᱟᱡᱮ ᱞᱟᱛᱟᱨ ᱨᱮ ᱪᱟᱞᱟᱜᱼᱟ᱾ ᱛᱚ ᱪᱚᱞᱚ, ᱟᱹᱞᱤᱧ ᱯᱩᱨᱟᱹ ᱥᱮᱢ ᱥᱮᱢ ᱦᱚᱨᱚᱜ ᱠᱟᱜ ᱞᱤᱧ᱾ ᱱᱤᱛᱚᱜ ᱥᱮᱱ ᱦᱩᱭ ᱠᱟᱱᱟ, ᱚᱠᱟ ᱥᱮᱱ ᱥᱮᱱᱚᱜ ᱠᱟᱱᱟ ᱵᱚᱱ? ᱡᱟᱭᱜᱟ ᱧᱩᱛᱩᱢ ᱪᱮᱫ ᱠᱟᱱᱟ? ᱪᱮᱫ ᱪᱚ? ᱪᱮᱫ? ᱢᱟᱱᱮ ᱚᱠᱟᱨᱮ? ᱦᱚᱫᱜᱚᱲ, ᱦᱚᱫᱜᱚᱲ᱾ ᱦᱚᱸ, ᱦᱚᱸ᱾ ᱱᱤᱛᱚᱜ ᱫᱚ ᱥᱮᱱᱚᱜ ᱠᱟᱱᱟᱞᱮ ᱱᱟ ᱦᱚᱫᱜᱚᱲ ᱰᱮᱢ, ᱚᱸᱰᱮ ᱯᱤᱠᱱᱤᱠ ᱦᱩᱭᱩᱜᱼᱟ ᱱᱟ᱾ ᱛᱚ ᱯᱩᱨᱟᱹ ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟ, ᱪᱮᱫ ᱪᱮᱫ ᱪᱤᱠᱟᱹᱜ ᱟᱞᱮ, ᱢᱟᱥᱛᱤᱜ ᱟᱞᱮ, ᱡᱷᱚᱛᱚ ᱫᱮᱠᱷᱟᱣ ᱯᱮᱭᱟᱞᱮ ᱱᱟ᱾ ᱛᱚ ᱪᱚᱞᱚ᱾ ᱯᱤᱠᱱᱤᱠ ᱥᱯᱚᱴ ᱨᱮ ᱦᱮᱡ ᱥᱮᱴᱮᱨ ᱦᱩᱭ ᱠᱟᱱᱟᱞᱮ᱾ ᱟᱨ ᱱᱤᱛᱚᱜ ᱴᱤᱯᱷᱤᱱ ᱠᱚ ᱮᱢ ᱟᱠᱟᱫ ᱠᱚ᱾ ᱴᱤᱯᱷᱤᱱ ᱫᱚ ᱮᱱᱟᱝ ᱵᱟᱥ ᱨᱮᱜᱮ ᱮᱢ ᱞᱮᱜᱼᱟ ᱠᱚ, ᱢᱮᱱᱠᱷᱟᱱ ᱚᱱᱟ ᱠᱷᱟᱹᱛᱤᱨ ᱛᱮ ᱵᱟᱹᱞᱤᱧ ᱡᱚᱢ ᱞᱮᱜᱼᱟ ᱞᱤᱧ᱾ ᱱᱤᱛᱚᱜ ᱡᱚᱢ ᱡᱚᱢ ᱛᱮ ᱥᱮᱱᱚᱜ᱾ ᱚᱱᱮ ᱥᱟᱢᱟᱝ ᱨᱮ ᱟᱨ ᱢᱤᱫ ᱦᱚᱲ ᱡᱚᱢᱮᱜᱼᱟᱭ᱾ ᱱᱩᱭ ᱤᱧᱤᱡ ᱜᱮ ᱜᱟᱛᱮ᱾ ᱟᱯᱮ ᱞᱟᱹᱜᱤᱫ᱾ ᱵᱟᱥ ᱨᱮᱫᱚ ᱵᱟᱹᱞᱤᱧ ᱡᱚᱢ ᱟᱠᱟᱫ ᱞᱤᱧ, ᱡᱷᱚᱛᱚ ᱡᱚᱢ ᱦᱩᱭ ᱠᱟᱜᱼᱟ ᱠᱚ᱾ ᱟᱨ ᱱᱤᱛᱚᱜ ᱡᱚᱢ ᱡᱚᱢ ᱛᱮ ᱥᱮᱱᱚᱜ ᱠᱟᱱᱟᱞᱤᱧ ᱦᱟᱸᱜ᱾ ᱪᱚᱞᱚ, ᱟᱠᱚ ᱯᱩᱨᱟᱹ ᱢᱮᱱ ᱥᱯᱚᱴ ᱨᱮ ᱤᱫᱤ ᱠᱟᱛᱮ ᱫᱮᱠᱷᱟᱭ ᱯᱮᱭᱟᱹᱧ ᱦᱟᱸᱜ᱾ ᱟᱭ᱾ ᱪᱷᱤ, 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 ᱪᱷᱤ᱾ ᱵᱚᱛᱚᱨ ᱛᱮ᱾ ᱦᱟᱱᱮ ᱛᱤ ᱫᱮᱠᱷᱟᱭ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱫᱩ᱾ ᱟᱨᱮ, ᱩᱱᱤ᱾ Thank you. ᱛᱤ ᱫᱮᱠᱷᱟᱭ ᱢᱮ᱾ ᱦᱮᱸ᱾ ᱟᱹᱰᱤ ᱪᱚᱨᱚᱠ ᱤᱫᱤ ᱠᱮᱜᱼᱟᱭ᱾ ᱟᱢᱟᱜ ᱥᱟᱦᱚᱥ ᱢᱮᱱᱟᱜᱼᱟ᱾ ᱯᱷᱟᱭᱱᱟᱞᱤ ᱦᱮᱡ ᱥᱮᱴᱮᱨ ᱦᱩᱭ ᱠᱟᱱᱟᱞᱮ ᱱᱟᱦᱟᱜ᱾ ᱛᱚ ᱧᱮᱞ ᱫᱟᱲᱮᱭᱟᱜ ᱠᱟᱱᱟ ᱯᱮ ᱯᱩᱨᱟᱹ ᱫᱚᱨᱭᱟ ᱛᱤᱱᱟᱹᱜ ᱪᱚᱨᱚᱠ ᱧᱮᱞᱚᱜ ᱠᱟᱱᱟ, ᱯᱩᱨᱟᱹ ᱠᱟᱞᱟᱨ ᱧᱮᱞ ᱛᱟᱵᱚᱱ ᱯᱮ᱾ ᱠᱮᱢᱮᱨᱟ ᱨᱮ ᱦᱤᱡᱩᱜ ᱠᱟᱱᱟ ᱥᱮ ᱵᱟᱝᱟ, ᱢᱮᱱᱠᱷᱟᱱ ᱟᱹᱰᱤ ᱪᱚᱨᱚᱠ ᱧᱮᱞᱚᱜ ᱠᱟᱱᱟ᱾ ᱟᱨ ᱚᱱᱟ ᱫᱚ ᱪᱮᱫ ᱠᱟᱱᱟ? ᱟᱭᱞᱮᱱᱰ ᱴᱟᱭᱤᱯ ᱥᱮ? ᱚᱱᱟ ᱫᱚ ᱢᱟᱱᱮ ᱟᱭᱞᱮᱱᱰ ᱠᱟᱱᱟ ᱯᱩᱨᱟᱹ᱾ ᱫᱚᱨᱭᱟ ᱛᱟᱞᱟᱨᱮ ᱢᱮᱱᱟᱜᱼᱟ, ᱢᱟᱱᱮ ᱟᱭᱞᱮᱱᱰ ᱠᱟᱱᱟ᱾ ᱟᱨ ᱟᱹᱰᱤ ᱪᱚᱨᱚᱠ ᱯᱩᱨᱟᱹ ᱧᱮᱞᱚᱜ ᱠᱟᱱᱟ, ᱵᱩᱨᱩ, ᱫᱟᱜ, ᱟᱨ ᱱᱚᱜᱼᱚᱭ ᱛᱤᱱᱟᱹᱜ ᱦᱚᱲ ᱠᱚ ᱦᱮᱡ ᱠᱟᱱᱟ ᱠᱚ, ᱧᱮᱞ ᱛᱟᱵᱚᱱ ᱯᱮ, ᱯᱩᱨᱟᱹ ᱯᱷᱳᱴᱳ ᱥᱩᱴ ᱪᱟᱹᱞᱩ ᱠᱟᱱᱟ᱾ ᱱᱚᱱᱛᱮ ᱠᱷᱚᱱ ᱦᱮᱡ ᱱᱟᱞᱮ, ᱱᱤᱛᱚᱜ ᱥᱮᱱᱚᱜ ᱠᱟᱱᱟᱞᱮ ᱱᱟᱦᱟᱜ ᱱᱚᱱᱛᱮ ᱨᱮ᱾ ᱧᱮᱞ ᱛᱟᱵᱚᱱ ᱯᱮ, ᱱᱚᱣᱟ ᱦᱚᱨᱴᱟ ᱛᱤᱱᱟᱹᱜ ᱪᱚᱨᱚᱠ ᱧᱮᱞᱚᱜ ᱠᱟᱱᱟ, ᱯᱩᱨᱟᱹ ᱮᱠᱫᱚᱢ ᱟᱹᱰᱤ ᱪᱚᱨᱚᱠ ᱧᱮᱞᱚᱜ ᱠᱟᱱᱟ᱾ ᱣᱟᱣ᱾ ᱦᱤᱡᱩᱜ᱾ ᱛᱤᱱᱟᱹᱜ ᱪᱚᱨᱚᱠ ᱧᱮᱞᱚᱜ ᱠᱟᱱᱟ ᱥᱮ ᱱᱚᱣᱟ ᱦᱚᱨᱴᱟ? ᱦᱩᱭᱩᱜ ᱠᱟᱱᱟ, ᱢᱚᱝᱜᱚᱞ ᱱᱟᱭ ᱞᱚᱜᱚᱱ ᱪᱟᱵᱟᱭᱮᱱᱟ᱾ ᱟᱨ ᱦᱳᱭ, ᱱᱩᱭ ᱥᱟᱞᱟᱜ ᱢᱟ ᱫᱮᱠᱷᱟ, ᱢᱟᱱᱮ ᱤᱱᱴᱨᱳᱰᱤᱭᱩᱥ ᱦᱚᱪᱚ ᱟᱠᱟᱫ ᱯᱮ᱾ ᱟᱨ ᱢᱤᱫ ᱦᱚᱲ ᱢᱮᱱᱟᱭ ᱱᱟᱦᱟᱜ, ᱩᱱᱤ ᱫᱮᱠᱷᱟᱭ ᱯᱮ ᱱᱟᱦᱟᱜ᱾ ᱮᱢᱱᱤ ᱛᱮ ᱞᱮᱴ ᱠᱟᱛᱮ ᱦᱮᱡ ᱠᱟᱱᱟᱭ ᱟᱨ ᱱᱤᱛᱚᱜ ᱫᱚ ᱩᱱᱤ ᱞᱚᱜᱚᱱᱚᱜ ᱠᱟᱱᱟᱭ᱾ ᱦᱟᱱᱮ ᱟᱹᱞᱤᱧ ᱠᱷᱟᱹᱞᱤ ᱯᱷᱳᱴᱳ ᱩᱴᱷᱟᱹᱣ ᱞᱤᱧ, ᱯᱷᱳᱴᱳ ᱵᱟᱝ ᱦᱩᱭᱩᱜ ᱠᱟᱱᱟ᱾ ᱚ, ᱱᱚᱱᱛᱮ ᱠᱷᱚᱱ ᱟᱞᱚᱴᱟ ᱦᱤᱡᱩᱜ ᱠᱟᱱᱟ᱾ ᱮᱠᱪᱩᱭᱮᱞᱤ ᱤᱧ ᱫᱚ ᱩᱞᱴᱟ ᱥᱟᱭᱤᱰ ᱠᱷᱚᱱ ᱨᱚᱯᱚᱲ ᱠᱟᱱ ᱛᱟᱦᱮᱱᱤᱧ᱾ ᱧᱮᱞ ᱛᱟᱵᱚᱱ ᱯᱮ ᱯᱟᱹᱪᱷᱞᱟᱹ ᱨᱮ ᱛᱤᱱᱟᱹᱜ ᱪᱚᱨᱚᱠ ᱧᱮᱞᱚᱜ ᱠᱟᱱᱟ᱾ ᱣᱟᱣ, ᱵᱟᱯᱨᱮ, ᱟᱹᱰᱤ ᱫᱤᱱ ᱯᱚᱨᱮ ᱦᱮᱡ ᱮᱱᱟᱹᱧ ᱛᱚ ᱫᱟᱬᱟᱱ, ᱟᱹᱰᱤ ᱢᱟᱱᱮ ᱢᱚᱥᱛ ᱵᱩᱡᱷᱟᱹᱣ ᱤᱧ᱾ ᱟᱨ ᱱᱚᱣᱟ ᱰᱮᱢ ᱨᱮ ᱚᱠᱟᱨᱮ ᱡᱮ ᱰᱮᱢ ᱛᱟᱦᱮᱸ ᱞᱮᱱᱟ, ᱚᱱᱟ ᱢᱟ ᱵᱟᱝ ᱫᱮᱠᱷᱟᱣ ᱠᱟᱜ ᱯᱮ᱾ ᱮᱠᱪᱩᱭᱮᱞᱤ ᱰᱮᱢ ᱫᱚ ᱛᱟᱦᱮᱸ ᱞᱮᱱᱟ, ᱚᱱᱛᱮ ᱨᱮ ᱛᱟᱦᱮᱸ ᱞᱮᱱᱟ ᱰᱮᱢ ᱴᱟᱜ᱾ ᱟᱨ ᱱᱤᱛᱚᱜ ᱢᱟ ᱨᱟᱵᱟᱝ ᱫᱤᱱ, ᱛᱚ ᱰᱮᱢ ᱨᱮ ᱫᱟᱜ ᱠᱚᱦᱚᱸ ᱵᱟᱹᱱᱩᱜᱼᱟ᱾ ᱟᱨ ᱫᱟᱜ ᱡᱟᱹᱯᱩᱫ ᱫᱤᱱ ᱨᱮ ᱦᱮᱡ ᱦᱩᱭᱩᱜᱼᱟ ᱫᱟᱜ ᱧᱟᱢ ᱞᱟᱹᱜᱤᱫ ᱰᱮᱢ ᱨᱮ᱾ ᱛᱟᱲᱟᱢ ᱛᱟᱲᱟᱢ ᱛᱮ ᱯᱩᱨᱟᱹ ᱞᱟᱛᱟᱨ ᱚᱵᱫᱤ ᱥᱮᱴᱮᱨ ᱦᱩᱭ ᱠᱟᱱᱟᱞᱮ ᱱᱤᱛᱚᱜ ᱫᱚᱨᱭᱟ ᱥᱮᱱ᱾ ᱟᱨ ᱫᱚᱨᱭᱟᱴᱟ ᱢᱟ ᱟᱹᱰᱤ ᱪᱚᱨᱚᱠ ᱧᱮᱞᱚᱜ ᱠᱟᱱᱟ, ᱯᱩᱨᱟᱹ ᱟᱱᱰᱟᱢᱟᱱ ᱞᱮᱠᱟ ᱯᱷᱤᱞ ᱦᱤᱡᱩᱜ ᱠᱟᱱᱟ᱾ ᱢᱟᱱᱮ ᱟᱹᱰᱤ ᱫᱤᱱ ᱯᱚᱨᱮ ᱱᱚᱝᱠᱟ ᱫᱚᱨᱭᱟ ᱨᱮᱱᱟᱜ ᱫᱟᱜ ᱥᱟᱯᱷᱟ ᱧᱮᱞᱮᱫ ᱟᱹᱧ᱾ ᱚᱱᱟ ᱢᱤᱫᱴᱟᱝ ᱤᱨᱤᱞ ᱠᱚᱲᱟ ᱢᱮᱱᱟᱭᱟ, ᱩᱱᱤ ᱜᱮ ᱠᱷᱟᱹᱞᱤ ᱞᱚᱜᱚᱱᱚᱜ ᱠᱟᱱᱟᱭ, "ᱦᱤᱡᱩᱜ ᱢᱮ, ᱦᱤᱡᱩᱜ ᱢᱮ᱾" ᱮᱠᱪᱩᱭᱮᱞᱤ ᱦᱟᱯᱮ ᱵᱟᱵᱚᱱ ᱪᱟᱞᱟᱜᱼᱟ ᱥᱤᱛᱩᱝ ᱨᱮ᱾ ᱚᱠᱟ ᱥᱮᱱ, ᱚᱠᱟ ᱥᱮᱱ? ᱯᱷᱳᱴᱳ ᱚᱠᱟᱨᱮ ᱩᱴᱷᱟᱹᱭᱟᱵᱚᱱ? ᱵᱮᱥ ᱢᱮᱱᱟᱜᱼᱟ ᱞᱳᱠᱮᱥᱚᱱ? ᱦᱟᱯᱮ, ᱦᱟᱯᱮ᱾ ᱦᱟᱯᱮ, ᱦᱮᱸ? ᱦᱟᱯᱮ᱾ ᱚ, ᱞᱟᱹᱭᱮᱜᱼᱟᱭ ᱚᱱᱛᱮ ᱨᱮ ᱡᱩᱫᱤ ᱞᱚᱜᱚᱱ ᱵᱟᱵᱚᱱ ᱪᱟᱞᱟᱜᱼᱟ, ᱡᱟᱭᱜᱟ ᱵᱟᱵᱚᱱ ᱧᱟᱢᱟ᱾ ᱟᱪᱪᱷᱟ᱾ ᱟᱹᱵᱤᱱ, ᱟᱯᱮ ᱢᱟ ᱱᱚᱰᱮ ᱯᱷᱳᱴᱳ ᱯᱮ ᱠᱷᱤᱪᱟᱹᱣᱮᱱ ᱫᱚ᱾ ᱦᱳᱭ, ᱟᱠᱚ ᱫᱚ ᱯᱷᱳᱴᱳ ᱠᱷᱤᱪᱟᱹ ᱠᱷᱤᱪᱟᱹ ᱛᱮ ᱦᱤᱡᱩᱜ ᱠᱟᱱᱟ ᱠᱚ, ᱟᱞᱮ ᱫᱚ ᱠᱷᱟᱹᱞᱤ ᱫᱟᱹᱲ ᱫᱟᱹᱲ ᱛᱮ ᱦᱤᱡᱩᱜ ᱠᱟᱱᱟᱞᱮ, ᱯᱷᱳᱴᱳ ᱟᱨ ᱵᱟᱝ ᱩᱴᱷᱟᱹ ᱫᱟᱲᱮᱭᱟᱜ ᱠᱟᱱᱟᱞᱮ᱾ ᱚᱱᱛᱮ ᱪᱟᱞᱟᱣᱮᱱᱟ ᱠᱚ ᱚᱸᱰᱮ᱾ ᱧᱮᱞᱚᱜ ᱠᱟᱱᱟ ᱵᱞᱩ ᱜᱮᱧᱡᱤ᱾ ᱚᱱᱟᱜᱮ, ᱟᱵᱚ ᱩᱴᱷᱟᱹ ᱞᱮᱜᱮ ᱵᱚᱱ ᱱᱚᱰᱮ ᱠᱟᱹᱴᱤᱡ, ᱛᱟᱨᱯᱚᱨ ᱪᱟᱞᱟᱜ ᱟᱵᱚ᱾ ᱛᱟᱦᱞᱮ ᱟᱨ ᱠᱟᱹᱴᱤᱡ ᱪᱩᱞᱩᱝ ᱱᱚᱛᱮ ᱦᱤᱡᱩᱜ ᱵᱤᱱ, ᱢᱟᱱᱮ ᱩᱱᱠᱤᱱ ᱦᱮᱸᱫᱮ ᱩᱛᱟᱹᱨᱚᱜ ᱠᱟᱱᱟ᱾ ᱟᱨ ᱠᱟᱹᱴᱤᱡ ᱪᱩᱞᱩᱝ᱾ ᱤᱧ ᱵᱟᱝᱠᱷᱟᱱ ᱱᱚᱛᱮ᱾ ᱦᱳᱭ, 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 ᱵᱟᱥ, ᱵᱟᱥ, ᱵᱟᱥ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱸᱰᱮ ᱠᱮᱢᱮᱨᱟᱢᱮᱱ ᱛᱟᱞᱮ, ᱟᱨ ᱱᱚᱰᱮ ᱯᱷᱳᱴᱳ ᱥᱩᱴ ᱪᱟᱹᱞᱩᱜ ᱠᱟᱱᱟ᱾ ᱟᱨ ᱞᱳᱠᱮᱥᱚᱱ ᱧᱮᱞ ᱛᱟᱵᱚᱱ ᱯᱮ, ᱛᱤᱱᱟᱹᱜ ᱢᱚᱥᱛ ᱧᱮᱞᱚᱜ ᱠᱟᱱᱟ᱾ ᱟᱨ ᱡᱷᱚᱛᱚ ᱦᱚᱲ ᱯᱩᱨᱟᱹ ᱯᱷᱳᱴᱳ ᱩᱴᱷᱟᱹ ᱨᱮᱜᱮ ᱵᱮᱥᱛᱚ ᱜᱮᱭᱟ ᱠᱚ᱾ ᱟᱨ ᱦᱟᱱᱛᱮ ᱨᱮ ᱥᱮᱱ ᱦᱩᱭᱩᱜᱼᱟ ᱱᱟ, ᱦᱟᱱᱛᱮ ᱨᱮ ᱥᱮᱱᱚᱜ ᱠᱟᱱᱟ ᱠᱚ, ᱦᱟᱱᱛᱮ ᱨᱮ ᱥᱮᱱ ᱦᱩᱭᱩᱜᱼᱟ᱾ ᱯᱷᱳᱴᱳ ᱠᱚ ᱩᱴᱷᱟᱹᱣ ᱵᱟᱲᱟ ᱠᱟᱛᱮ ᱯᱩᱨᱟᱹ ᱞᱟᱸᱜᱟ ᱪᱟᱵᱟ ᱟᱠᱟᱱᱟᱞᱮ᱾ ᱛᱚ ᱱᱤᱛᱚᱜ ᱱᱚᱜᱼᱚᱭ ᱪᱟᱹᱞᱩᱜ ᱠᱟᱱ ᱛᱟᱞᱮᱭᱟ ᱟᱭᱤᱥᱠᱨᱤᱢ ᱵᱨᱮᱠ᱾ ᱚᱱᱮ ᱟᱭᱤᱥᱠᱨᱤᱢ ᱡᱚᱢᱮᱫᱼᱟᱭ, ᱠᱩᱞᱯᱷᱤ᱾ ᱛᱚ ᱱᱚᱜᱼᱚᱭ ᱱᱤᱛᱚᱜ ᱢᱟᱱᱮ ᱫᱚᱢᱮ ᱡᱳᱨ ᱛᱮ ᱛᱮᱛᱟᱝ ᱠᱟᱜ ᱞᱮᱭᱟ, ᱛᱚ ᱚᱱᱟ ᱠᱷᱟᱹᱛᱤᱨ ᱛᱮ ᱠᱟᱹᱴᱤᱡ ᱴᱷᱟᱱᱰᱟ ᱦᱩᱭᱩᱜ ᱠᱟᱱᱟ᱾ ᱟᱨ ᱞᱳᱠᱮᱥᱚᱱ ᱧᱮᱞᱮᱫᱼᱟ ᱯᱮ ᱛᱚ ᱛᱤᱱᱟᱹᱜ ᱪᱚᱨᱚᱠ ᱵᱩᱡᱷᱟᱹᱜ ᱠᱟᱱᱟ᱾ ᱱᱩᱭ ᱧᱮᱞᱮ ᱯᱮ, ᱮᱱᱟᱝ ᱠᱷᱚᱱ ᱱᱩᱭ ᱜᱮ ᱯᱟᱱᱛᱮᱜ ᱛᱟᱦᱮᱱᱤᱧ, ᱵᱟᱹᱜᱤ ᱦᱚᱴᱚ ᱠᱟᱛᱮ ᱪᱟᱞᱟᱣᱮᱱᱟᱭ ᱮᱠᱞᱟ ᱜᱮ᱾ ᱵᱟᱝ, ᱚᱱᱛᱮ ᱪᱟᱞᱟᱣ ᱦᱩᱭ ᱞᱮᱱᱟ ᱛᱷᱚᱲᱟ ᱯᱷᱳᱴᱳ ᱥᱩᱴ ᱞᱟ, ᱵᱟᱭ ᱦᱮᱡ ᱫᱟᱲᱮᱭᱟᱫᱟ ᱦᱤᱞᱤ, ᱥᱮ ᱠᱟᱹᱦᱤᱛᱮ ᱱᱤᱛᱚᱜ ᱥᱟᱨᱯᱨᱟᱭᱤᱡᱽ ᱢᱮᱱᱟᱜᱼᱟ ᱠᱤ ᱱᱤᱛᱚᱜ ᱠᱷᱟᱹᱞᱤ ᱱᱚᱰᱮ ᱫᱚ ᱵᱟᱝ ᱟᱹᱪᱩᱨ ᱨᱮᱱᱟᱜ ᱠᱟᱱᱟ, ᱟᱨ ᱢᱤᱫᱴᱮᱡ ᱡᱟᱭᱜᱟ ᱨᱮ ᱪᱟᱞᱟᱣ ᱨᱮᱱᱟᱜ ᱠᱟᱱᱟ, ᱚᱱᱠᱟ ᱠᱚ ᱞᱟᱹᱭᱮᱫᱼᱟ ᱠᱚ᱾ ᱟᱨ ᱛᱟᱦᱞᱮ ᱱᱚᱣᱟ ᱯᱤᱠᱱᱤᱠ ᱨᱮ ᱡᱮ ᱦᱮᱡ ᱠᱟᱱᱟᱞᱤᱧ, ᱱᱩᱭᱟᱜ ᱤᱱᱵᱷᱟᱭᱤᱴ ᱛᱮᱜᱮ ᱦᱮᱡ ᱠᱟᱱᱟᱞᱤᱧ᱾ ᱱᱚᱝᱠᱟ ᱜᱮ ᱚᱯᱷᱤᱥ ᱯᱨᱳᱜᱨᱟᱢ ᱦᱩᱭᱩᱜ ᱠᱟᱱᱟ ᱱᱚᱣᱟ ᱫᱚ᱾ ᱚᱱᱠᱟ ᱫᱚ ᱪᱮᱫ ᱦᱚᱸ ᱵᱟᱝ ᱠᱟᱱᱟ, ᱤᱱᱵᱷᱤᱴᱮᱥᱚᱱ ᱫᱚ ᱦᱤᱞᱤ ᱠᱟᱱᱟ ᱠᱤᱱ, ᱫᱟᱫᱟ ᱠᱟᱱᱟ ᱠᱤᱱ, ᱛᱚ ᱛᱟᱦᱞᱮ ᱥᱚᱸᱜᱮ ᱛᱮᱜᱮ ᱞᱮ ᱟᱹᱪᱩᱨᱚᱜ ᱛᱮᱜᱮ ᱞᱮ ᱛᱟᱦᱮᱱ ᱠᱟᱱᱟ᱾ ᱦᱳᱭ, ᱛᱚ ᱤᱧ ᱢᱟ ᱥᱟᱨᱯᱨᱟᱭᱤᱡᱽ ᱮᱱᱟᱹᱧ, ᱤᱧ ᱵᱷᱟᱵᱤᱞᱤᱧ ᱱᱚᱣᱟ ᱰᱮᱢ ᱴᱟᱜ ᱜᱮ ᱫᱟᱬᱟᱱ ᱦᱮᱡ ᱠᱟᱱ ᱛᱟᱦᱮᱱ ᱞᱮ, ᱢᱮᱱᱠᱷᱟᱱ ᱱᱩᱭ ᱞᱟᱹᱭᱮᱜᱼᱟ ᱟᱨᱚ ᱥᱟᱨᱯᱨᱟᱭᱤᱡᱽ ᱢᱮᱱᱟᱜᱼᱟ, ᱟᱨ ᱢᱤᱫᱴᱟᱝ ᱣᱟᱴᱟᱨ ᱯᱷᱚᱞ ᱨᱮ ᱱᱟᱠᱤ ᱥᱮᱱ ᱦᱩᱭᱩᱜᱼᱟ᱾ ᱛᱚ ᱤᱧ ᱢᱟ ᱟᱨᱚ ᱮᱠᱥᱟᱭᱤᱴᱢᱮᱱᱴ ᱨᱮ ᱢᱮᱱᱟᱹᱧ᱾ ᱛᱚ ᱪᱚᱞᱚ ᱥᱮᱴᱮᱨ ᱠᱟᱛᱮ ᱫᱮᱠᱷᱟᱭ ᱯᱮ ᱤᱧ ᱱᱟᱦᱟᱜ᱾ ᱯᱩᱨᱟᱹ ᱦᱮᱸᱫᱮ ᱦᱮᱸᱫᱮ ᱜᱮ ᱧᱮᱞᱚᱜ ᱠᱟᱱᱟᱞᱤᱧ ᱯᱩᱨᱟᱹ᱾ ᱥᱤᱛᱩᱝ ᱫᱚᱢᱮ ᱯᱩᱨᱟᱹ᱾ ᱥᱤᱛᱩᱝ ᱨᱮ᱾ ᱯᱩᱨᱟᱹ ᱦᱮᱸᱫᱮ ᱱᱤᱜᱽᱨᱳ ᱞᱮᱠᱟ ᱧᱮᱞᱚᱜ ᱠᱟᱱᱟᱞᱤᱧ᱾ ᱥᱤᱛᱩᱝ ᱨᱮ ᱦᱮᱸᱫᱮ ᱪᱟᱵᱟ ᱟᱠᱟᱱᱟ᱾ ᱦᱳᱭ᱾ ᱪᱚᱞᱚ, ᱫᱟᱠᱟ ᱪᱚᱞᱚ, ᱠᱚ᱾ ᱫᱟᱠᱟ ᱠᱚ ᱡᱚᱢ ᱵᱟᱲᱟ ᱦᱩᱭᱩᱜᱼᱟ᱾ ᱡᱚᱢ ᱵᱟᱲᱟ ᱠᱟᱛᱮ ᱛᱟᱨᱯᱚᱨ ᱟᱵᱟᱨ ᱥᱮᱱ ᱦᱩᱭᱩᱜᱼᱟ ᱱᱟ᱾ ᱱᱤᱛᱚᱜ ᱛᱟᱦᱮᱸ ᱞᱮᱱᱟᱞᱤᱧ ᱱᱚᱣᱟ ᱰᱮᱢ ᱨᱮ᱾ ᱱᱤᱛᱚᱜ ᱰᱮᱢ ᱱᱚᱜᱼᱚᱭ ᱵᱟᱹᱜᱤ ᱦᱚᱴᱚ ᱠᱟᱛᱮ ᱱᱤᱛᱚᱜ ᱨᱩᱣᱟᱹᱲ ᱠᱟᱱᱟᱞᱮ᱾ ᱦᱮᱞᱳ᱾ हाँ पाड़ी जी। अरे, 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 हाँ, हाँ, हाँ। नहीं, नहीं, नहीं। ᱯᱷᱟᱭᱱᱟᱞᱤ ᱡᱚᱢ ᱵᱟᱲᱟ ᱠᱚ ᱠᱚᱢᱯᱞᱤᱴ ᱠᱟᱛᱮ ᱠᱟᱹᱴᱤᱡ ᱪᱩᱞᱩᱝ ᱥᱮᱱᱚᱜ ᱠᱟᱱᱟᱞᱮ ᱱᱟ ᱡᱷᱟᱨᱱᱟ ᱧᱮᱧᱮᱞ᱾ ᱟᱨ ᱱᱚᱜᱼᱚᱭ ᱱᱚᱣᱟ ᱢᱤᱫᱴᱟᱝ ᱢᱚᱱᱫᱤᱨ ᱢᱮᱱᱟᱜᱼᱟ, ᱪᱮᱫ ᱢᱚᱱᱫᱤᱨ ᱵᱷᱤᱛᱨᱤ ᱨᱮᱫᱚ ᱵᱟᱞᱮ ᱵᱚᱞᱚ ᱠᱟᱱᱟᱞᱮ, ᱛᱚ ᱵᱟᱝ ᱵᱟᱲᱟᱭ ᱪᱮᱫ ᱵᱚᱸᱜᱟ ᱢᱮᱱᱟᱜᱼᱟ᱾ ᱛᱟᱯᱚᱨᱮ, ᱛᱟᱯᱚᱨᱮ ᱪᱤᱠᱟᱹᱛᱮ ᱟᱬᱜᱚᱱᱟᱹᱧ ᱨᱮ? ᱣᱟᱣ, ᱥᱟᱣᱩᱱᱰ ᱢᱟ ᱦᱤᱡᱩᱜ ᱠᱟᱱᱟ ᱚᱱᱛᱮ ᱠᱷᱚᱱ ᱜᱮ, ᱛᱚ ᱚᱱᱟᱛᱮ ᱥᱮᱱ ᱦᱩᱭᱩᱜ ᱠᱟᱱᱟ᱾ ᱡᱚᱢ ᱵᱟᱲᱟ ᱠᱟᱛᱮ ᱟᱹᱰᱤ ᱞᱟᱸᱜᱟ ᱵᱩᱡᱷᱟᱹᱜ ᱠᱟᱱᱟ ᱛᱚ᱾ ᱟᱨ ᱡᱚᱥ ᱵᱟᱹᱪᱩᱜ᱾ ᱟᱭᱩ, ᱪᱤᱠᱟᱹᱛᱮ ᱟᱬᱜᱚᱱᱟᱹᱧ? ᱧᱮᱞ ᱠᱟᱛᱮ ᱠᱟᱪᱚ ᱢᱮᱱᱟᱜᱼᱟ, ᱦᱮᱸ? ᱧᱮᱞᱚᱜ ᱠᱟᱱᱟ ᱫᱟᱜ? ᱚᱱᱟ ᱫᱟᱜ ᱜᱮ ᱟᱹᱜᱩᱭ ᱫᱚᱠᱚ, ᱪᱮᱛᱟᱱ ᱠᱷᱚᱱ ᱠᱟᱞᱮᱠᱥᱚᱱᱮᱫᱼᱟ ᱠᱚ᱾ ᱱᱚᱜᱼᱚᱭ ᱧᱮᱞᱚᱜ ᱠᱟᱱᱟ ᱥᱮ ᱵᱟᱝᱟ, ᱠᱟᱹᱴᱤᱡ ᱠᱟᱹᱴᱤᱡ ᱫᱟᱜ ᱦᱤᱡᱩᱜ ᱠᱟᱱᱟ ᱚᱸᱰᱮ ᱠᱷᱚᱱ᱾ ᱟᱨ ᱱᱤᱛᱚᱜ ᱫᱚ ᱟᱨᱚ ᱪᱮᱛᱟᱱ ᱥᱮᱱ ᱥᱮᱱᱚᱜ ᱠᱟᱱᱟᱞᱮ ᱱᱟᱦᱟᱜ᱾ ᱨᱟᱵᱟᱝ ᱵᱚᱞᱚᱭᱮᱱᱟ᱾ ᱦᱳᱭ᱾ ᱱᱚᱛᱮ ᱫᱚ ᱨᱟᱵᱟᱝ ᱦᱚᱸ ᱨᱟᱵᱟᱝ ᱠᱟᱱᱟ, ᱫᱷᱤᱨᱤ ᱠᱚ ᱢᱮᱱᱟᱜᱼᱟ᱾ ᱵᱟᱦ, ᱚᱱᱟ ᱮᱨᱤᱭᱟᱴᱟ ᱫᱚ ᱵᱮᱥ ᱵᱩᱡᱷᱟᱹᱜ ᱠᱟᱱᱟ, ᱚᱱᱟ ᱵᱷᱤᱛᱤᱨ ᱴᱟᱜ ᱛᱮ᱾ ᱟᱣ᱾ ᱛᱟᱦᱞᱮ ᱟᱨᱚ ᱛᱤᱱᱟᱹᱜ ᱵᱷᱤᱛᱤᱨ? ᱟᱫᱚ ᱵᱟᱝᱟ, ᱵᱷᱤᱛᱤᱨ ᱫᱚ ᱵᱟᱵᱚᱱ ᱵᱚᱞᱚᱱᱟ ᱚᱸᱰᱮ ᱠᱷᱚᱱ᱾ ᱵᱤᱭᱟᱨ ᱜᱨᱤᱞᱥ ᱨᱮ ᱵᱚᱞᱚᱭᱮᱱᱟ ᱠᱤᱱᱛᱩ᱾ ᱚᱱᱠᱟ ᱵᱩᱡᱷᱟᱹᱜ ᱠᱟᱱᱟ, ᱪᱮᱫ ᱢᱮᱱᱟ ᱠᱚ, ᱵᱚᱭᱥᱱᱳ ᱫᱮᱵᱤ ᱚᱸᱰᱮ ᱪᱮᱫ ᱞᱮᱠᱟ ᱵᱚᱞᱚᱱᱟ ᱠᱚ᱾ ᱦᱳᱭ, ᱦᱳᱭ᱾ ᱟᱬᱜᱚ ᱫᱟᱲᱮᱭᱟᱜ ᱠᱟᱱᱟᱢ ᱥᱮ? ᱦᱮᱸ᱾ ᱟᱹᱞᱤᱧ ᱞᱮᱸᱡᱮᱫᱚᱜ ᱢᱮ᱾ ᱠᱟᱸᱪᱚ ᱠᱚ ᱢᱮᱱᱟᱜᱼᱟ, ᱧᱮᱞ ᱠᱟᱛᱮ᱾ ᱵᱟᱯᱨᱮ᱾ ᱧᱮᱞ ᱠᱟᱛᱮ ᱧᱮᱞ ᱢᱮ, ᱚᱸᱰᱮ ᱛᱤᱱᱟᱹᱜ ᱜᱟᱱ᱾ ᱵᱟᱯᱨᱮ᱾ ᱟᱨᱮ᱾ ᱟᱨ ᱢᱚᱡᱟ ᱦᱚᱸ ᱦᱚᱨᱚᱜ ᱠᱟᱛᱮ ᱦᱮᱡ ᱟᱠᱟᱱᱟ᱾ ᱱᱚᱣᱟ ᱱᱚᱝᱠᱟᱛᱮ, ᱱᱚᱝᱠᱟᱛᱮ, ᱱᱚᱝᱠᱟᱛᱮ᱾ ᱪᱚᱞᱚ, ᱪᱚᱞᱚ᱾ ᱚᱱᱟ ᱵᱮᱜᱽ, ᱚᱱᱟ ᱵᱮᱜᱽ᱾ ᱦᱮᱸ, ᱫᱮᱠᱷᱤ ᱱᱚᱰᱮ ᱥᱟᱵ᱾ ᱦᱳᱭ, ᱵᱟᱥ᱾ ᱟᱵᱚᱣᱟᱜ ᱢᱟ ᱴᱨᱮᱠᱤᱝ ᱦᱩᱭᱮᱱᱟ᱾ ᱦᱳᱭ᱾ ᱚᱸᱰᱮ ᱢᱤᱫᱴᱮᱱ ᱛᱤᱸᱜᱩ ᱠᱟᱛᱮ ᱯᱷᱳᱴᱳ᱾ ᱩᱱᱟᱹᱜ ᱢᱮᱦᱱᱚᱛ ᱛᱮᱵᱚᱱ ᱥᱮᱴᱮᱨ ᱟᱠᱟᱱᱟ᱾ ᱟᱹᱰᱤ ᱪᱮᱦᱨᱟ ᱜᱮ ᱵᱩᱡᱷᱟᱹᱜ ᱠᱟᱱᱟ ᱫᱟᱜ᱾ ᱛᱤᱨᱯᱤ ᱨᱮᱦᱚᱸ ᱢᱮᱫ ᱪᱩᱨᱩᱡᱟᱜ ᱠᱟᱱᱟ᱾ ᱦᱮᱸ? ᱱᱚᱣᱟ ᱫᱷᱤᱨᱤ ᱨᱮ ᱞᱮᱸᱡᱮᱫ ᱠᱟᱱᱟ, ᱵᱟᱯᱮ ᱧᱮᱞ ᱮᱫᱟ? ᱩᱱᱠᱩ ᱫᱚ ᱯᱟᱸᱡᱟ ᱠᱟᱛᱮ ᱵᱟᱠᱚ ᱧᱟᱢ ᱮᱫᱟ᱾ ᱚᱱᱟ ᱫᱷᱤᱨᱤ ᱨᱮ ᱞᱮᱸᱡᱮᱫ ᱠᱟᱱᱟ, ᱚᱱᱛᱮ᱾ ᱫᱟᱜ ᱡᱟᱹᱯᱩᱫ ᱫᱤᱱ ᱛᱟᱦᱞᱮ ᱱᱚᱰᱮ ᱟᱹᱰᱤ ᱪᱚᱨᱚᱠ ᱧᱮᱞᱚᱜᱼᱟ᱾ ᱰᱚᱠᱴᱚᱨ ᱠᱚ ᱦᱮᱡ ᱟᱠᱟᱱᱟ᱾ ᱪᱮᱛᱟᱱ ᱫᱚ ᱪᱮᱫ ᱠᱚ ᱪᱤᱠᱟᱹᱭᱟ? ᱵᱟᱯ ᱨᱮ ᱵᱟᱯ᱾ ᱯᱩᱨᱟᱹ ᱜᱩᱯᱷᱟ, ᱜᱩᱯᱷᱟ ᱢᱮᱱᱟᱜᱼᱟ, ᱚᱱᱟ ᱵᱷᱤᱛᱨᱤ ᱨᱮ ᱜᱩᱯᱷᱟ ᱢᱮᱱᱟᱜᱼᱟ᱾ ᱫᱤᱯ ᱡᱚᱥᱱᱟ ᱵᱟᱵᱟ ᱜᱳ᱾ ᱡᱟᱦᱟᱸᱭ ᱚᱞ ᱟᱠᱟᱫᱼᱟᱭ, ᱩᱱᱤ ᱚᱱᱟ ᱠᱚᱫᱚ ᱫᱮᱡ ᱠᱟᱛᱮ᱾ ᱚᱱᱟᱴᱟᱜ ᱫᱚ ᱟᱞᱚᱢ ᱞᱟᱹᱭᱟ, ᱚᱸᱰᱮ ᱵᱟᱨᱭᱟ ᱜᱮ ᱫᱷᱤᱨᱤ ᱢᱮᱱᱟᱜᱼᱟ, ᱡᱟᱦᱟᱸᱴᱟᱜ ᱵᱮᱥ᱾ ᱦᱟᱸᱰᱮ, ᱦᱟᱸᱰᱮ ᱥᱟᱵ ᱠᱟᱛᱮ, ᱦᱟᱸᱰᱮ, ᱦᱟᱸᱰᱮ ᱪᱮᱛᱟᱱ ᱨᱮ ᱥᱟᱵ ᱠᱟᱛᱮ᱾ ᱫᱚᱱ ᱪᱟᱞᱟᱜ ᱢᱮ, ᱜᱚᱲᱚ ᱢᱮ᱾ ᱛᱚ ᱯᱷᱟᱭᱱᱟᱞᱤ ᱥᱮᱴᱮᱨ ᱦᱩᱭ ᱠᱟᱹᱱᱟᱹᱧ ᱮᱠᱫᱚᱢ ᱥᱯᱮᱥᱟᱞ ᱡᱟᱭᱜᱟ᱾ ᱧᱮᱞ ᱫᱟᱲᱮᱭᱟᱜ ᱠᱟᱱᱟ ᱯᱮ ᱡᱷᱟᱨᱱᱟ ᱫᱟᱜ ᱩᱰᱩᱠᱚᱜ ᱠᱟᱱᱟ ᱱᱚᱰᱮ ᱠᱷᱚᱱ ᱜᱮ᱾ ᱟᱨ ᱪᱟᱠᱷᱟ ᱠᱟᱛᱮ ᱧᱮᱞ ᱠᱮᱜᱼᱟ ᱞᱤᱧ ᱯᱩᱨᱟᱹ ᱮᱠᱫᱚᱢ ᱢᱤᱴᱷᱟ ᱜᱮᱭᱟ, ᱵᱚᱨᱚᱯᱷ ᱫᱟᱜ ᱞᱮᱠᱟ, ᱢᱟᱱᱮ ᱮᱠᱫᱚᱢ ᱨᱮᱭᱟᱲ ᱛᱮ ᱯᱩᱨᱟᱹ ᱠᱟᱴᱟ ᱠᱚ ᱠᱟᱱᱠᱟᱱᱟ ᱩᱛᱟᱹᱨᱚᱜ ᱠᱟᱱᱟ᱾ ᱛᱟᱦᱚᱸ ᱯᱷᱳᱴᱳ ᱩᱴᱷᱟᱹᱣ ᱪᱚᱠᱠᱚᱨ ᱨᱮ ᱠᱟᱹᱴᱤᱡ ᱪᱩᱞᱩᱝ ᱛᱤᱸᱜᱩ ᱠᱟᱱᱟᱞᱤᱧ, ᱟᱹᱰᱤ ᱢᱚᱡᱟ ᱵᱩᱡᱷᱟᱹᱜ ᱠᱟᱱᱟ᱾ ᱧᱮᱞ ᱠᱟᱛᱮ᱾ ᱛᱚ ᱧᱮᱞ ᱠᱮᱜᱼᱟ ᱯᱮ, ᱯᱤᱠᱱᱤᱠ ᱢᱟ ᱥᱮᱱ ᱞᱮᱱ ᱛᱟᱦᱮᱱᱟᱞᱮ, ᱱᱤᱛᱚᱜ ᱨᱩᱣᱟᱹᱲ ᱠᱟᱛᱮ ᱦᱮᱡ ᱦᱩᱭ ᱱᱟᱞᱮ ᱨᱩᱢ ᱛᱮ᱾ ᱟᱨ ᱱᱤᱛᱚᱜ ᱢᱟ ᱵᱟᱡᱟᱜ ᱠᱟᱱᱟ 9ᱴᱟ, ᱟᱨ ᱚᱠᱚᱭ ᱪᱚᱸᱫᱟᱭᱟ, ᱚᱱᱟ ᱠᱷᱟᱹᱛᱤᱨ ᱢᱤᱫ ᱡᱮᱠᱷᱟ ᱨᱮ ᱠᱤᱨᱤᱧ ᱠᱟᱛᱮ ᱟᱹᱜᱩ ᱠᱟᱜ ᱞᱤᱧ᱾ ᱢᱤᱫᱴᱟᱝ ᱫᱚ ᱦᱩᱭᱩᱜ ᱠᱟᱱᱟ ᱪᱤᱠᱮᱱ ᱥᱚᱨᱢᱟ ᱨᱳᱞ, ᱟᱨ ᱢᱤᱫᱴᱟᱝ ᱫᱚ ᱦᱩᱭᱩᱜ ᱠᱟᱱᱟ ᱪᱤᱠᱮᱱ ᱮᱜᱽ ᱨᱳᱞ᱾ ᱛᱚ ᱱᱚᱣᱟ ᱪᱤᱠᱮᱱ ᱮᱜᱽ ᱨᱳᱞ ᱫᱚ ᱤᱧᱟᱹᱜ, ᱟᱨ ᱱᱚᱣᱟ ᱥᱚᱨᱢᱟ ᱨᱳᱞ ᱴᱟ ᱫᱚ ᱥᱳᱱᱟ᱾ ᱛᱚ ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱱᱟᱦᱟᱜ᱾ ᱛᱚ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱱᱚᱣᱟ ᱵᱷᱤᱰᱤᱭᱳ ᱡᱩᱫᱤ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱟᱨ ᱛᱮᱦᱮᱧ ᱢᱟ ᱟᱹᱰᱤ ᱡᱳᱨ ᱞᱟᱸᱜᱟ ᱦᱚᱸ ᱞᱟᱸᱜᱟ ᱟᱠᱟᱱᱟᱹᱧ ᱱᱟᱦᱟᱜ᱾ ᱛᱚ ᱱᱤᱛᱚᱜ ᱜᱮ ᱡᱚᱢ ᱵᱟᱲᱟ ᱠᱟᱛᱮ ᱡᱟᱹᱯᱤᱫᱟᱹᱧ ᱱᱟᱦᱟᱜ᱾ ᱛᱚ ᱪᱚᱞᱚ ᱫᱮᱠᱷᱟᱣ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾